ᱡᱚᱦᱟᱨ ᱜᱮ ᱥᱟᱱᱟᱢ ᱠᱚ᱾ ᱛᱚᱵᱮ ᱛᱮᱦᱮᱧᱟᱜ ᱟᱨ ᱢᱤᱫᱴᱟᱝ ᱵᱷᱤᱰᱤᱭᱳ ᱠᱟᱛᱮ ᱥᱮᱴᱮᱨ ᱦᱩᱭ ᱠᱟᱱᱟ᱾ ᱛᱚᱵᱮ ᱛᱮᱦᱮᱧ ᱟᱵᱚ ᱱᱚᱣᱟ ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱹᱰᱤ ᱵᱮᱥ ᱵᱮᱥᱟᱜ ᱟᱵᱚ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱ ᱠᱤᱱ ᱞᱟᱹᱭ ᱥᱚᱫᱚᱨ ᱟᱠᱟᱫ᱾ ᱛᱚ ᱚᱱᱟ ᱠᱚ ᱢᱩᱫᱽ ᱠᱷᱚᱱᱟᱜ ᱟᱹᱞᱤᱧ ᱵᱟᱨᱭᱟ ᱯᱮᱭᱟ ᱠᱟᱛᱷᱟ ᱟᱹᱰᱤᱜᱟᱱ ᱢᱚᱱᱮᱨᱮ ᱞᱟᱜᱟᱣ ᱞᱤᱧᱟ᱾ ᱚᱱᱟ ᱨᱟᱥᱴᱨᱚᱯᱚᱛᱤ ᱛᱤᱠᱤᱱ ᱟᱵᱚ ᱱᱚᱣᱟ ᱱᱚᱜᱼᱚᱭ ᱡᱩᱜᱽ ᱠᱚ ᱢᱮᱛᱟᱜ ᱠᱟᱱᱟ ᱟᱵᱚ ᱢᱟᱱᱛᱟᱨ᱾ ᱥᱟᱹᱨᱤᱜᱮ ᱟᱵᱚ ᱚᱱᱟ ᱢᱟᱱᱛᱟᱨ ᱫᱟᱲᱮ ᱟᱨ ᱟᱵᱚᱨᱮᱱ ᱚᱡᱷᱟ ᱠᱚ ᱡᱩᱫᱤ ᱵᱟᱠᱚ ᱢᱟᱱᱛᱟᱨ ᱟᱠᱚ, ᱵᱟᱝ ᱟᱴᱷᱨᱟ ᱠᱚ ᱡᱩᱫᱤ ᱵᱟᱠᱚ ᱫᱩᱲᱩᱵ ᱟᱠᱚ ᱥᱮ, ᱮᱱᱠᱷᱟᱱ ᱟᱵᱚᱨᱮᱱ ᱦᱚᱲ ᱠᱚ ᱨᱩᱢᱩᱜ ᱠᱚᱠᱚ ᱵᱚᱱᱫᱚᱜ ᱛᱟᱵᱚᱱᱟ᱾ ᱨᱩᱢᱩᱜ ᱠᱚ ᱵᱚᱱᱫ ᱞᱮᱱᱠᱷᱟᱱ ᱟᱵᱚ ᱱᱚᱣᱟ ᱵᱟᱦᱟ ᱠᱚ, ᱢᱟᱜ ᱢᱚᱬᱮ ᱠᱚ ᱵᱟᱵᱚᱱ ᱵᱚᱸᱜᱟ ᱫᱟᱲᱮᱭᱟᱜᱼᱟ᱾ ᱪᱮᱫ ᱞᱮᱠᱟᱨᱮ? ᱟᱵᱚ ᱡᱩᱫᱤ ᱵᱟᱵᱚᱱ ᱨᱩᱢᱩᱜ ᱠᱷᱟᱱ, ᱛᱚ ᱨᱟᱹᱥᱠᱟᱹ ᱨᱟᱹᱥᱠᱤ ᱢᱟᱜ ᱢᱚᱬᱮᱭᱟᱵᱚᱱ ᱪᱮᱫ ᱞᱮᱠᱟᱨᱮ? ᱫᱟᱹᱣᱲᱟᱹ ᱫᱤᱯᱤᱞ ᱤᱫᱤᱭᱟᱭ ᱚᱠᱚᱭ? ᱟᱜᱼᱥᱟᱨ ᱠᱟᱹᱯᱤ ᱚᱠᱚᱭ ᱥᱟᱵ ᱛᱟᱵᱚᱱᱟ? ᱮᱱᱮᱡ ᱥᱮᱨᱮᱧ ᱦᱩᱭᱩᱜ ᱠᱷᱟᱱ ᱢᱟ, ᱨᱟᱹᱥᱠᱟᱹ ᱦᱩᱭᱩᱜ ᱠᱷᱟᱱ ᱢᱟ, ᱨᱩᱢᱩᱜ ᱢᱟ ᱱᱤᱦᱟᱹᱛᱤ ᱞᱟᱹᱠᱛᱤ ᱠᱟᱱ ᱜᱮᱭᱟ᱾ ᱚᱱᱟᱛᱮ ᱢᱟᱱᱛᱟᱨ ᱫᱚ ᱱᱤᱦᱟᱹᱛᱤ ᱞᱟᱹᱠᱛᱤ ᱠᱟᱱᱟ᱾ ᱪᱮᱫᱟᱜ ᱥᱮ ᱱᱚᱣᱟ ᱢᱟᱱᱛᱟᱨ ᱫᱟᱲᱮ ᱛᱮᱜᱮ ᱟᱵᱚ ᱵᱚᱸᱜᱟ ᱵᱩᱨᱩ ᱠᱚᱦᱚᱸ ᱠᱚ ᱦᱤᱡᱩᱜ ᱠᱟᱱᱟ ᱠᱚ᱾ ᱟᱨ ᱩᱱᱠᱩ ᱤᱫᱤ ᱠᱟᱛᱮ ᱜᱮ ᱟᱵᱚ ᱨᱟᱱ ᱢᱩᱨᱜᱟᱹᱱ ᱠᱚ ᱟᱨ ᱵᱚᱸᱜᱟ ᱫᱟᱲᱮ ᱠᱚ ᱦᱚᱲ ᱵᱮᱥᱚᱜ ᱞᱟᱹᱜᱤᱫ ᱠᱚ ᱥᱮᱛᱟ ᱜᱮᱨ, ᱵᱤᱧ ᱜᱮᱨ, ᱡᱷᱟᱲ ᱢᱩᱨᱜᱟᱹᱱ ᱠᱚ, ᱱᱚᱣᱟ ᱠᱚ ᱟᱹᱰᱤᱜᱟᱱ ᱢᱟᱱᱮ ᱵᱚᱸᱜᱟ ᱥᱚᱠᱛᱤ ᱵᱚᱱ ᱧᱟᱢᱮᱜᱼᱟ ᱢᱟᱱᱛᱟᱨ ᱫᱟᱲᱮ ᱛᱮᱜᱮ᱾ ᱟᱨ ᱡᱩᱫᱤ ᱟᱵᱚ ᱴᱳᱴᱟᱞᱤ ᱢᱟᱱᱛᱟᱨ ᱜᱮᱵᱚᱱ, ᱟᱴᱷᱨᱟ ᱫᱩᱲᱩᱵ ᱜᱮᱵᱚᱱ ᱵᱟᱹᱜᱤᱭᱟ ᱥᱮ, ᱵᱟᱦᱟ ᱵᱚᱸᱜᱟ ᱠᱚᱫᱚ, ᱢᱟᱜ ᱢᱚᱬᱮ ᱵᱚᱸᱜᱟ ᱠᱚᱫᱚ ᱵᱚᱱ ᱵᱟᱹᱜᱤᱭᱟ ᱟᱵᱚᱨᱮᱱ ᱚᱡᱷᱟ ᱠᱚ ᱛᱩᱞᱩᱡ ᱛᱮ, ᱟᱨ ᱱᱩᱠᱩ ᱱᱮᱛᱟᱨ ᱠᱚ ᱪᱷᱟᱹᱛᱤᱠ ᱵᱚᱸᱜᱟ ᱥᱮᱵᱟ ᱠᱟᱛᱮᱫ ᱚᱠᱚᱭ ᱫᱷᱚᱨᱚᱢ ᱛᱮ ᱫᱟᱲᱮ ᱛᱮ ᱧᱟᱢ ᱟᱠᱟᱫ, ᱩᱱᱠᱩ ᱠᱚᱨᱮᱱ ᱱᱩᱠᱩ ᱪᱷᱟᱹᱛᱤᱠ ᱵᱚᱸᱜᱟ ᱚᱠᱚᱭ ᱥᱮᱵᱟ ᱟᱠᱟᱫ ᱠᱚᱣᱟ, ᱩᱱᱠᱩ ᱨᱩᱢᱩᱜ ᱟᱠᱚ ᱥᱚᱛᱚ, ᱟᱠᱚᱣᱟᱜ ᱟᱴᱷᱟᱨ ᱨᱮᱜᱮ ᱠᱚ ᱨᱩᱢᱩᱜ, ᱢᱟᱱᱮ ᱟᱠᱚ ᱚᱠᱟ ᱨᱮᱠᱚ ᱯᱨᱟᱨᱛᱷᱟᱱᱟᱭᱟᱠᱚ ᱡᱮ ᱠᱚ ᱚᱸᱰᱮ ᱵᱚᱸᱜᱟ ᱠᱚ ᱥᱟᱢᱱᱟ ᱨᱮᱠᱚ ᱵᱟᱠᱷᱮᱬᱟᱠᱚ, ᱮᱸᱰᱮ ᱜᱮᱠᱚ ᱨᱩᱢᱩᱜ ᱟᱠᱚ᱾ ᱟᱨ ᱱᱩᱠᱩ ᱟᱵᱚ ᱥᱟᱱᱛᱟᱲ ᱵᱚᱸᱜᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱫᱚ ᱩᱱᱠᱩ ᱠᱚᱫᱚ ᱵᱟᱠᱚ ᱨᱩᱢ ᱫᱟᱲᱮᱭᱟᱠᱚᱣᱟ᱾ ᱟᱨ ᱩᱱᱠᱩ ᱫᱚ ᱟᱠᱚ ᱦᱟᱸᱰᱮ ᱠᱚ ᱨᱩᱢ ᱠᱚ ᱨᱮᱦᱚᱸ ᱜᱮ, ᱢᱮᱱᱠᱷᱟᱱ ᱱᱚᱰᱮ ᱫᱚ ᱵᱟᱠᱚ ᱨᱩᱢᱩᱜᱼᱟ᱾ ᱡᱩᱫᱤ ᱢᱟᱱᱛᱟᱨ ᱫᱟᱲᱮᱛᱮ ᱟᱵᱚ ᱨᱩᱢᱩᱜ ᱵᱟᱵᱚᱱ ᱥᱮᱬᱟᱭ ᱠᱷᱟᱱ᱾ ᱟᱨ ᱢᱤᱫᱴᱟᱝ ᱠᱟᱛᱷᱟ ᱠᱤᱱ ᱞᱟᱹᱭ ᱥᱚᱫᱚᱨ ᱠᱮᱜᱼᱟ ᱡᱮ ᱚᱞᱚᱜ ᱯᱟᱲᱦᱟᱣ, ᱥᱟᱹᱨᱤ ᱠᱟᱛᱷᱟ ᱜᱮ, ᱡᱮ ᱟᱵᱚ ᱥᱟᱱᱛᱟᱲ ᱛᱮ ᱚᱞᱚᱜ ᱟᱵᱚᱨᱮᱱ ᱜᱤᱫᱽᱨᱟᱹ ᱠᱚ ᱵᱷᱮᱡᱟᱭᱮᱫ ᱠᱚᱣᱟ ᱵᱚᱱ ᱥᱠᱩᱞ ᱠᱚ ᱮᱴᱟᱜ ᱪᱷᱟᱹᱛᱤᱠ ᱛᱮ, ᱢᱟᱱᱮ ᱪᱤᱛᱨᱚ ᱢᱤᱛᱨᱚ ᱵᱮᱱᱟᱣ ᱠᱟᱛᱮᱫ, ᱦᱟᱱᱟ ᱱᱟᱣᱟ ᱠᱟᱹᱦᱱᱤ ᱵᱮᱱᱟᱣ ᱠᱟᱛᱮᱫ, ᱱᱩᱱᱟᱹᱜ ᱪᱚᱨᱚᱠ ᱜᱚᱲᱦᱚᱱ ᱠᱟᱹᱦᱱᱤ ᱠᱚ ᱵᱮᱱᱟᱣ ᱠᱟᱛᱮᱫ ᱚᱞ ᱯᱟᱲᱦᱟᱣ ᱦᱚᱪᱚᱭᱮᱫ ᱠᱚᱣᱟ ᱵᱚᱱ, ᱟᱵᱚ ᱥᱮᱬᱟ ᱟᱠᱚ ᱠᱟᱱᱟ ᱵᱚᱱ, ᱟᱨ ᱠᱚ ᱥᱮᱬᱟ ᱟᱠᱟᱫ ᱛᱮᱠᱚ ᱚᱞᱚᱜ ᱠᱟᱱᱟ ᱠᱚ᱾ ᱡᱩᱫᱤ ᱟᱵᱚᱨᱮᱱ ᱡᱟᱹᱛᱤ ᱠᱤ ᱩᱱᱠᱩ ᱨᱟᱭᱴᱟᱨ ᱠᱚ ᱢᱮᱱᱟᱜ ᱠᱚ ᱛᱟᱵᱚᱱᱟ, ᱡᱷᱚᱛᱚ ᱞᱮᱠᱟᱱᱟᱜ ᱨᱟᱭᱴᱟᱨ ᱛᱮᱜᱮ ᱱᱟᱦᱟᱜ ᱵᱩᱦᱤ ᱠᱚᱢᱟ ᱚᱞᱚᱜ ᱠᱟᱱ ᱜᱮᱭᱟ᱾ ᱚᱠᱚᱭ ᱠᱚ ᱟᱵᱚ ᱨᱟᱭᱴᱟᱨ ᱠᱚ ᱛᱟᱦᱮᱱ ᱠᱟᱱ ᱛᱟᱵᱚᱱᱟ, ᱩᱱᱠᱩ ᱦᱚᱸ ᱡᱮ ᱜᱤᱫᱽᱨᱟᱹ ᱦᱩᱭᱮᱱ ᱟᱨ ᱵᱟᱝ ᱥᱮᱬᱟ ᱦᱚᱲᱮ ᱦᱩᱭᱮᱱ, ᱵᱟᱝ ᱦᱟᱲᱟᱢ ᱦᱚᱲᱮ ᱦᱩᱭᱮᱱ, ᱚᱞᱚᱜ ᱢᱟᱱᱮ ᱫᱚ ᱡᱷᱚᱛᱚ ᱞᱮᱠᱟᱱ ᱦᱚᱲ ᱠᱟᱛᱷᱟ ᱜᱮ, ᱡᱮ ᱯᱟᱲᱦᱟᱣ ᱡᱚᱠᱷᱚᱱ ᱨᱟᱹᱥᱠᱟᱹ ᱵᱩᱡᱷᱟᱹᱜ ᱢᱟ᱾ ᱟᱨ ᱢᱚᱱᱮ ᱠᱚᱨᱚ ᱤᱧᱤᱧ ᱥᱮᱬᱟ ᱟᱠᱟᱫᱼᱟ, ᱢᱤᱫᱴᱟᱝ ᱜᱤᱫᱽᱨᱟᱹᱧ ᱞᱟᱹᱭᱟᱭ ᱠᱟᱱᱟ, ᱚᱸᱰᱮ ᱡᱩᱫᱤ ᱟᱨ ᱵᱟᱨ ᱯᱮ ᱦᱚᱲ ᱥᱮᱬᱟ ᱦᱚᱲ ᱥᱟᱺᱜᱤᱧ ᱧᱚᱜ ᱨᱮᱠᱚ ᱫᱩᱲᱩᱵ ᱠᱚᱜᱼᱟ ᱠᱚ, ᱡᱮ ᱵᱟᱰᱟᱭ ᱟᱠᱟᱫ ᱠᱟᱛᱷᱟ ᱨᱮᱦᱚᱸ ᱡᱩᱫᱤ ᱚᱞ ᱛᱮ ᱥᱚᱫᱚᱨ ᱠᱚᱜᱼᱟ ᱥᱮ ᱜᱚᱲᱦᱚᱱ ᱧᱚᱜ ᱠᱟᱛᱮ ᱜᱮ, ᱮᱱᱠᱷᱟᱱ ᱩᱱᱠᱩ ᱠᱚᱦᱚᱸ ᱠᱚ ᱩᱭᱦᱟᱹᱨᱟᱠᱚ, ᱥᱟᱹᱨᱤᱜᱮ ᱟᱵᱚ ᱥᱟᱱᱛᱟᱲ ᱛᱮ ᱚᱞ ᱨᱚᱲ ᱠᱚ ᱟᱹᱰᱤ ᱵᱷᱟᱹᱜᱤ ᱜᱮ ᱵᱩᱡᱷᱟᱹᱜ ᱠᱟᱱᱟ, ᱢᱚᱱᱮ ᱨᱮ ᱛᱟᱠᱚ ᱨᱟᱹᱥᱠᱟᱹ ᱦᱤᱡᱩᱜᱼᱟ᱾ ᱟᱨ ᱜᱤᱫᱽᱨᱟᱹ ᱦᱚᱸ ᱡᱮᱢᱛᱤ ᱱᱚᱝᱠᱟᱭ ᱟᱸᱡᱚᱢᱟ, ᱡᱮᱢᱛᱤ ᱵᱷᱩᱞᱟᱹᱣ ᱟᱠᱟᱱ ᱞᱮᱠᱟᱭ ᱵᱩᱡᱷᱟᱹᱣ ᱜᱚᱫ ᱢᱟ, ᱨᱟᱹᱥᱠᱟᱹ ᱦᱤᱡᱩᱜ ᱢᱟ᱾ ᱪᱤᱛᱚᱨ ᱢᱤᱛᱨᱚ ᱧᱮᱞ ᱠᱟᱛᱮᱫ, ᱟᱡᱟᱜ ᱯᱟᱲᱦᱟᱣ ᱟᱸᱡᱚᱢ ᱠᱟᱛᱮᱫ, ᱧᱩᱛᱩᱢ ᱠᱚ ᱟᱸᱡᱚᱢ ᱠᱟᱛᱮᱫ, ᱥᱮᱨᱮᱧ ᱠᱚ ᱟᱸᱡᱚᱢ ᱠᱟᱛᱮᱫ ᱱᱩᱱᱟᱹᱜ ᱪᱮᱦᱨᱟᱭ ᱵᱩᱡᱷᱟᱹᱣ ᱢᱟ, ᱡᱟᱛᱮ ᱚᱱᱟ ᱚᱞᱚᱜ ᱜᱮ ᱥᱟᱱᱟᱭᱮ ᱢᱟ᱾ ᱱᱚᱜᱼᱚ ᱱᱚᱣᱟ ᱠᱚ ᱡᱤᱱᱤᱥ ᱠᱚᱜᱮ ᱟᱵᱚᱣᱟᱜ ᱠᱚᱢ ᱠᱷᱟᱹᱛᱤᱨ ᱛᱮ ᱯᱨᱟᱭ ᱵᱟᱠᱚ ᱚᱞᱚᱜ ᱠᱟᱱ ᱛᱟᱵᱚᱱᱟ ᱜᱤᱫᱽᱨᱟᱹ ᱠᱚ᱾ ᱛᱚᱵᱮ ᱥᱟᱨᱱᱟ ᱠᱳᱰ ᱦᱚᱸ ᱵᱟᱵᱚᱫ ᱛᱮᱦᱚᱸ ᱠᱤᱱ ᱨᱚᱲ ᱵᱟᱲᱟ ᱠᱮᱫ ᱜᱮᱭᱟ᱾ ᱠᱤᱱᱛᱩ ᱯᱨᱚᱵᱞᱮᱢ ᱫᱚ ᱱᱚᱣᱟ ᱛᱟᱵᱚᱱ, ᱟᱵᱚᱣᱟᱜ ᱡᱩᱢᱤᱫ ᱱᱚᱣᱟ ᱠᱚ ᱧᱟᱢᱚᱜ ᱠᱷᱟᱱ ᱫᱚ ᱱᱩᱠᱩ ᱢᱟᱹᱡᱷᱤ ᱢᱚᱬᱮ ᱦᱚᱲ ᱢᱟᱹᱡᱷᱤ ᱟᱹᱨᱤ ᱛᱮ ᱵᱟᱵᱚᱱ ᱛᱟᱲᱟᱢ ᱵᱷᱳᱨ, ᱢᱤᱫ ᱛᱮ, ᱢᱤᱫᱴᱟᱝ ᱞᱟᱭᱤᱱ ᱛᱮ ᱟᱹᱣᱨᱤ ᱵᱚᱱ ᱥᱮᱴᱮᱨᱚᱜ ᱵᱷᱳᱨ ᱫᱚ, ᱢᱟᱱᱮ ᱦᱚᱲ ᱞᱮᱠᱟ ᱵᱚᱱ ᱫᱚᱱ ᱵᱷᱟᱜᱟᱣ ᱜᱚᱫᱚᱜᱼᱟ, ᱧᱟᱢᱚᱜ ᱫᱚ ᱢᱩᱥᱠᱤᱞ ᱜᱮᱭᱟ᱾ ᱪᱮᱫᱟᱜ ᱥᱮ ᱟᱵᱚ ᱢᱟ ᱟᱯᱟᱱ ᱟᱹᱯᱤᱱ ᱨᱮᱜᱮ ᱢᱮᱱᱟᱜ ᱵᱚᱱᱟ ᱱᱤᱛ ᱫᱷᱟᱹᱨᱤᱡ ᱛᱮ᱾ ᱫᱮᱞᱟ ᱵᱚᱱ ᱡᱟᱹᱥᱛᱤ ᱵᱟᱝ ᱠᱟᱛᱷᱟ ᱠᱟᱛᱮᱫ ᱚᱱᱟ ᱵᱷᱤᱰᱤᱭᱳ ᱜᱮᱵᱚᱱ ᱧᱮᱞ ᱥᱚᱫᱚᱨ ᱠᱟᱜᱼᱟ, ᱪᱮᱫ ᱞᱮᱠᱟ ᱠᱤᱱ ᱠᱟᱛᱷᱟ ᱟᱠᱟᱫ ᱟᱨ ᱪᱮᱫ ᱠᱚᱠᱤᱱ ᱠᱟᱛᱷᱟ ᱟᱠᱟᱫ᱾ ᱫᱮᱞᱟ ᱵᱚᱱ ᱵᱷᱤᱰᱤᱭᱳ ᱨᱮ ᱛᱟᱦᱮᱱ ᱛᱟᱵᱚᱱ ᱯᱮ, ᱧᱮᱞ ᱟᱠᱟ ᱜᱮ ᱛᱟᱦᱮᱱ ᱛᱟᱵᱚᱱ ᱯᱮ, ᱚᱠᱟ ᱞᱮᱠᱟ ᱠᱤᱱ ᱨᱚᱲ ᱟᱠᱟᱫᱼᱟ ᱠᱤᱱ, ᱢᱚᱱᱮ ᱜᱚᱴᱟᱞ ᱧᱚᱜ ᱠᱟᱛᱮ ᱟᱸᱡᱚᱢ ᱵᱤᱱ᱾ ᱢᱟ ᱛᱚᱵᱮ ᱠᱷᱟᱱ ᱫᱮᱞᱟ ᱵᱚᱱ ᱧᱮᱞ ᱥᱚᱫᱚᱨ ᱞᱮᱜᱮ᱾ ᱚᱞᱮᱜᱼᱟ, ᱠᱟᱹᱦᱱᱤ ᱛᱮᱵᱚᱱ ᱢᱮᱱᱮᱜᱼᱟ, ᱢᱟᱱᱛᱟᱨ ᱛᱮᱵᱚᱱ ᱚᱞᱮᱜᱼᱟ᱾ ᱟᱵᱚᱣᱟᱜ ᱢᱟᱱᱛᱟᱨ ᱫᱚ ᱩᱱᱟᱹᱜ ᱫᱟᱲᱮᱭᱟᱱᱟ, ᱥᱮᱫᱟᱭ ᱠᱚ ᱢᱮᱱᱟ ᱛᱚᱲᱮ ᱥᱩᱛᱟᱹᱢ ᱛᱮ ᱵᱚᱸᱜᱟ ᱵᱩᱨᱩ ᱠᱚᱦᱚᱸ ᱠᱚ ᱟᱬᱜᱚᱱ ᱛᱟᱦᱮᱱ ᱛᱟᱦᱮᱸᱫ᱾ ᱢᱤᱫᱴᱟᱹᱝ ᱨᱚᱲ ᱨᱮᱭᱟᱜ ᱩᱱᱟᱹᱜ ᱜᱟᱵᱮ ᱢᱮᱱᱟᱜᱼᱟ, ᱩᱱᱟᱹᱜ ᱫᱟᱲᱮ ᱢᱮᱱᱟᱜᱼᱟ, ᱨᱚᱲ ᱨᱮᱭᱟᱜ ᱩᱱᱟᱹᱜ ᱜᱟᱵᱮ ᱢᱮᱱᱟᱜᱼᱟ, ᱩᱱᱟᱹᱜ ᱫᱟᱲᱮ ᱢᱮᱱᱟᱜᱼᱟ, ᱩᱱᱟᱹᱜ ᱥᱚᱠᱛᱤ ᱢᱮᱱᱟᱜᱼᱟ, ᱡᱮ ᱵᱚᱸᱜᱟ ᱵᱩᱨᱩ ᱠᱚᱦᱚᱸ ᱛᱚᱲᱮ ᱥᱩᱛᱟᱹᱢ ᱛᱮᱠᱚ ᱟᱬᱜᱚᱱ ᱛᱟᱦᱮᱸᱫ᱾ ᱚᱱᱮ ᱠᱚ ᱢᱮᱱᱟ, ᱥᱟᱝ ᱱᱟᱹᱲᱤ ᱨᱮ ᱪᱟᱸᱫᱚ ᱵᱚᱸᱜᱟ ᱫᱚ ᱪᱮᱫ, ᱟᱨ ᱢᱤᱫᱴᱟᱹᱝ ᱜᱩᱣᱟᱹ ᱱᱟᱹᱲᱤ ᱨᱮ ᱢᱚᱥᱞᱟ ᱵᱟᱦᱟ᱾ ᱥᱟᱝ ᱱᱟᱹᱲᱤ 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 ᱛᱮ ᱪᱟᱸᱫᱚ ᱵᱚᱸᱜᱟ ᱫᱚᱭ ᱟᱬᱜᱚ ᱞᱮᱱ, ᱥᱟᱝ ᱱᱟᱹᱲᱤ ᱨᱮ ᱪᱟᱸᱫᱚ ᱵᱚᱸᱜᱟ ᱫᱚ, ᱜᱩᱣᱟᱹ ᱱᱟᱹᱲᱤ ᱨᱮ ᱢᱚᱥᱞᱟ ᱵᱟᱦᱟ᱾ ᱪᱤᱠᱟᱹᱛᱮ ᱥᱟᱝ ᱱᱟᱹᱲᱤ ᱛᱮ ᱵᱟᱸᱫᱚ ᱱᱟᱹᱲᱤ ᱛᱮᱠᱚ ᱟᱬᱜᱚᱱ ᱛᱟᱦᱮᱸᱫ ᱵᱚᱸᱜᱟ ᱠᱚ, ᱟᱵᱚᱣᱟᱜ ᱥᱮᱨᱮᱧ, ᱟᱵᱚᱣᱟᱜ ᱨᱚᱲ, ᱟᱵᱚᱣᱟᱜ ᱢᱟᱱᱛᱟᱨ ᱟᱸᱡᱚᱢ ᱛᱮ᱾ ᱱᱚᱣᱟ ᱨᱚᱲ ᱨᱮᱫᱚ ᱟᱹᱰᱤᱜᱟᱱ ᱫᱟᱲᱮ ᱢᱮᱱᱟᱜᱼᱟ᱾ ᱚᱱᱟ ᱫᱟᱲᱮ ᱫᱚ ᱟᱯᱮ ᱴᱷᱮᱱ ᱢᱮᱱᱟᱜᱼᱟ, ᱚᱞᱚᱱᱤᱭᱟᱹ ᱠᱚ ᱴᱷᱮᱱ ᱢᱮᱱᱟᱜᱼᱟ᱾ ᱟᱞᱮ ᱢᱟ ᱩᱱᱟᱹᱜ ᱞᱟᱥᱮᱨ ᱦᱟᱛᱮᱨ ᱦᱚᱲ ᱞᱮ ᱵᱟᱝ ᱠᱟᱱᱟ, ᱱᱚᱝᱠᱟ ᱢᱤᱫ ᱵᱟᱨ ᱯᱚᱫ ᱟᱯᱮ ᱥᱟᱢᱟᱝ ᱨᱮ ᱨᱚᱲ ᱨᱮᱭᱟᱜ ᱫᱟᱣ ᱪᱟᱸᱫᱚ ᱵᱚᱸᱜᱟᱜ ᱜᱮ ᱯᱟᱞᱮ ᱱᱚᱣᱟ ᱦᱚᱸ ᱟᱥᱤᱥ ᱜᱮ᱾ ᱛᱚᱵᱮ ᱡᱮᱛᱮ ᱦᱚᱲ ᱴᱷᱮᱱᱤᱧ ᱱᱮᱦᱚᱨᱚᱜᱼᱟ ᱡᱮ ᱚᱱᱠᱟᱱ ᱯᱚᱛᱚᱵ ᱠᱚ ᱚᱞ ᱢᱟ, ᱟᱵᱚᱨᱮᱱ ᱜᱤᱫᱽᱨᱟᱹ ᱠᱚᱵᱚᱱ ᱪᱮᱫ ᱦᱚᱪᱚ ᱠᱚᱢᱟ᱾ ᱥᱮᱫᱟᱭ ᱟᱹᱰᱤ ᱪᱮᱦᱨᱟ ᱠᱚ ᱥᱮᱨᱮᱧ ᱛᱟᱦᱮᱸᱫ᱾ ᱡᱟᱦᱟᱱᱟᱜ ᱫᱤᱠᱩ ᱠᱚᱦᱚᱸ ᱠᱚ ᱦᱚᱲ ᱠᱟᱱᱟ, ᱥᱟᱦᱮᱵ ᱠᱚᱦᱚᱸ ᱠᱚ ᱦᱚᱲ ᱠᱟᱱᱟ, ᱩᱱᱠᱩ ᱦᱚᱸᱠᱚ ᱨᱚᱲ ᱠᱟᱱᱟ, ᱟᱵᱚ ᱦᱚᱸᱵᱚᱱ ᱨᱚᱲ ᱠᱟᱱᱟ᱾ ᱮᱠᱮᱱ ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ, ᱩᱱᱤ ᱫᱚ ᱵᱷᱩᱭᱞᱩ ᱵᱟᱲ᱾ ᱛᱚᱵᱮ ᱚᱱᱟᱛᱤᱧ ᱱᱮᱦᱚᱨᱚᱜᱼᱟ ᱡᱮ ᱱᱚᱝᱠᱟ ᱵᱷᱟᱹᱵᱤᱭᱮᱫ ᱟᱹᱧ, ᱠᱟᱹᱢᱤ ᱦᱚᱨᱟ ᱠᱚ ᱥᱟᱵ ᱞᱮᱠᱷᱟᱱ ᱫᱚ ᱟᱯᱮ ᱠᱷᱚᱱ ᱴᱷᱮᱱ ᱜᱮ, ᱤᱱᱟᱹ ᱠᱷᱟᱱ ᱮᱴᱟᱜ ᱠᱚᱦᱚᱸ ᱠᱚ ᱪᱮᱫᱚᱜᱼᱟ᱾ ᱟᱨ ᱱᱚᱣᱟ ᱫᱚ ᱱᱚᱝᱠᱟ ᱜᱮ ᱢᱟᱲᱟᱝᱚᱜᱼᱟ ᱢᱮᱱᱛᱮ, ᱱᱤᱱᱟᱹᱜ ᱫᱚ ᱵᱟᱭ ᱢᱟᱲᱟᱝᱚᱜᱼᱟ, ᱟᱨᱦᱚᱸ ᱥᱟᱸᱜᱮᱜᱼᱟ ᱢᱮᱱᱛᱮ, ᱟᱨᱦᱚᱸ ᱡᱟᱦᱟᱸ ᱥᱟᱶᱦᱮᱫ ᱚᱞ ᱠᱚ ᱟᱨᱦᱚᱸ ᱚᱞᱚᱱᱤᱭᱟᱹ ᱠᱚᱠᱚ ᱥᱟᱸᱜᱮᱜᱼᱟ ᱢᱮᱱᱛᱮᱧ ᱟᱥᱟᱭᱮᱫᱼᱟ᱾ ᱟᱨ ᱚᱞᱚᱱᱤᱭᱟᱹ ᱫᱟᱲᱮᱛᱮ ᱟᱨ ᱡᱮᱛᱮ ᱦᱚᱲᱟᱜ ᱫᱩᱢᱟᱹᱫ ᱟᱨ ᱡᱟᱦᱟᱸ ᱵᱚᱱ ᱨᱟᱜᱚᱜ ᱠᱟᱱᱟ, ᱡᱟᱦᱟᱸ ᱵᱚᱱ ᱱᱮᱦᱚᱨᱚᱜ ᱠᱟᱱᱟ, ᱥᱚᱨᱠᱟᱨ ᱴᱷᱮᱱ ᱵᱚᱱ ᱱᱮᱦᱚᱨᱚᱜ ᱠᱟᱱᱟ ᱟᱨ ᱵᱟᱝ ᱮᱴᱟᱜ ᱦᱚᱲ ᱴᱷᱮᱱ ᱵᱚᱱ ᱱᱮᱦᱚᱨᱚᱜ ᱠᱟᱱᱟ, ᱤᱧ ᱫᱩᱧ ᱢᱮᱱᱟ ᱠᱮᱵᱚᱞ ᱱᱚᱣᱟ ᱥᱚᱝᱵᱤᱫᱷᱟᱱᱤᱠ ᱵᱤᱥᱚᱭ ᱛᱮᱫᱚ ᱵᱟᱝᱟ, ᱟᱵᱚᱣᱟᱜ ᱥᱟᱢᱟᱡᱤᱠ ᱵᱤᱥᱚᱭ ᱛᱮᱦᱚᱸ ᱵᱚᱱ ᱩᱭᱦᱟᱹᱨ ᱢᱟ᱾ ᱱᱚᱰᱮ ᱟᱹᱰᱤ ᱜᱟᱱ ᱠᱟᱛᱷᱟ ᱨᱚᱲ ᱵᱟᱭ ᱜᱟᱱᱚᱜ ᱠᱟᱱᱟ ᱤᱧ ᱦᱚᱛᱮ ᱛᱮ, ᱟᱯᱮ ᱱᱩᱱᱟᱹᱜ ᱯᱮ ᱢᱟᱨᱟᱝ ᱟᱠᱟᱫᱤᱧᱟ, ᱟᱹᱰᱤ ᱜᱟᱱ ᱠᱟᱛᱷᱟ ᱵᱟᱹᱧ ᱨᱚᱲ ᱫᱟᱲᱮᱭᱟᱜ ᱠᱟᱱᱟ᱾ ᱚᱱᱟ ᱠᱷᱟᱹᱛᱤᱨ ᱟᱵᱚᱣᱟᱜ ᱥᱮᱫᱟᱭ, ᱚᱱᱟᱜᱮ ᱟᱨᱦᱚᱸ ᱩᱱᱠᱤᱱᱟᱜ ᱜᱤᱧ ᱨᱚᱲᱟ, ᱤᱧᱟᱹᱜ ᱫᱚ ᱵᱟᱹᱧ ᱨᱚᱲᱟ᱾ ᱡᱟᱹᱛᱤ ᱫᱷᱚᱨᱚᱢ ᱴᱚᱞᱚᱢᱚᱞᱚ ᱫᱚ ᱟᱞᱚ ᱧᱮᱞᱚᱜ ᱢᱟ᱾ ᱡᱟᱹᱛᱤ ᱫᱷᱚᱨᱚᱢ ᱫᱚ ᱫᱚᱲᱦᱚ ᱛᱟᱦᱮᱱ ᱢᱟ, ᱡᱟᱹᱛᱤ ᱫᱷᱚᱨᱚᱢ ᱫᱚ ᱡᱤᱭᱟᱹᱲ ᱛᱟᱦᱮᱱ ᱢᱟ, ᱜᱚᱢᱮᱲ ᱛᱟᱦᱮᱱ ᱢᱟ᱾ ᱤᱧ ᱢᱟ ᱜᱚᱢᱮᱲ ᱜᱮᱭᱟ, ᱟᱨ ᱜᱮ ᱜᱚᱢᱮᱲ ᱵᱩᱡᱷᱟᱹᱜ ᱢᱟ᱾ ᱩᱱᱟᱹᱜ ᱥᱤᱛᱩᱝ ᱫᱚ ᱵᱟᱵᱚᱱ ᱵᱩᱡᱷᱟᱹᱣᱟ, ᱩᱱᱟᱹᱜ ᱫᱚ ᱵᱟᱵᱚᱱ ᱵᱟᱞᱵᱟᱞᱟᱜ᱾ ᱜᱚᱢᱮᱲ ᱜᱮᱵᱚ ᱫᱚᱦᱚ ᱠᱟᱜᱼᱟ, ᱟᱨ ᱱᱚᱝᱠᱟ ᱜᱮ ᱥᱚᱨᱚᱥᱤᱭᱟᱹ ᱛᱟᱦᱮᱱ ᱢᱟ, ᱟᱨ ᱱᱚᱝᱠᱟ ᱜᱮᱵᱚᱱ ᱢᱟᱲᱟᱝ ᱠᱚᱜ ᱢᱟ᱾ ᱚᱱᱟ ᱫᱚ ᱡᱮᱛᱮ ᱦᱚᱲᱟᱜ ᱮᱠᱛᱟ ᱛᱮ, ᱠᱩᱨᱩᱢᱩᱴᱩ ᱛᱮ, ᱤᱭᱩᱱᱤᱴᱤ ᱛᱮ ᱦᱩᱭ ᱫᱟᱲᱮᱭᱟᱜᱼᱟ᱾ ᱤᱭᱩᱱᱤᱴᱤ ᱢᱤᱫᱴᱤᱡ ᱟᱹᱰᱤ ᱢᱟᱨᱟᱝ ᱡᱤᱱᱤᱥ ᱠᱟᱱᱟ᱾ ᱤᱭᱩᱱᱤᱴᱤ ᱵᱟᱵᱚᱱ ᱨᱟᱹᱯᱩᱫᱟ, ᱟᱹᱛᱩ ᱵᱟᱵᱚᱱ ᱵᱷᱮᱜᱟᱨᱟ, ᱡᱮᱛᱮ ᱦᱚᱲ ᱵᱚ ᱵᱚᱸᱜᱟ ᱵᱩᱨᱩᱜᱼᱟ, ᱡᱮᱛᱮ ᱦᱚᱲ ᱵᱚ ᱪᱮᱠᱟᱭᱟ᱾ ᱛᱚ ᱟᱹᱰᱤ ᱜᱟᱱ ᱠᱟᱛᱷᱟᱧ ᱨᱚᱲ ᱠᱮᱜᱼᱟ᱾ ᱛᱚᱵᱮ ᱱᱚᱣᱟ ᱱᱩᱭ All India Santali Writers Association ᱟᱹᱰᱤ ᱵᱷᱟᱹᱜᱤ ᱠᱟᱹᱢᱤ ᱠᱟᱱᱟ, ᱟᱨᱦᱚᱸ ᱟᱹᱰᱤ ᱫᱷᱟᱣ ᱤᱧ ᱥᱟᱨᱦᱟᱣᱮᱭᱟ᱾ ᱟᱨ ᱱᱚᱝᱠᱟ ᱜᱮ ᱟᱨᱦᱚᱸᱭ ᱢᱟᱲᱟᱝ ᱠᱚᱜ ᱢᱟ᱾ ᱡᱟᱦᱟᱸ ᱞᱮᱠ ᱜᱚᱲᱚ ᱥᱚᱦᱚᱫ ᱞᱟᱹᱠᱛᱤᱜᱼᱟ, ᱤᱧ ᱫᱚ ᱢᱤᱱᱟᱹᱧ ᱜᱮᱭᱟ ᱟᱨ ᱤᱧ ᱫᱚᱧ ᱛᱟᱦᱮᱸ ᱠᱚᱜ ᱜᱮᱭᱟ᱾ ᱡᱚᱦᱟᱨ ᱜᱮ ᱡᱚᱛᱚ ᱠᱚ᱾ ᱢᱮᱛᱟ ᱠᱚ ᱠᱟᱹᱱᱟᱹᱧ, ᱱᱩᱠᱩ ᱫᱚ ᱥᱟᱶᱛᱟ ᱥᱩᱥᱟᱹᱨᱤᱭᱟᱹ ᱠᱟᱱᱟ ᱠᱚ, ᱥᱚᱢᱟᱡᱽ ᱥᱩᱫᱷᱟᱹᱨᱤᱭᱟᱹ ᱠᱟᱱᱟ ᱠᱚ, ᱥᱚᱢᱟᱡᱽ ᱱᱩᱠᱩ ᱤᱫᱤ ᱠᱟᱛᱮ ᱨᱮ ᱥᱚᱢᱟᱡᱽ ᱟᱵᱚ ᱩᱱᱟᱹᱜ ᱥᱟᱱᱛᱤ ᱢᱮᱱᱟᱜ ᱵᱚᱱᱟ᱾ ᱟᱹᱫᱤᱵᱟᱹᱥᱤ ᱫᱚ ᱛᱮᱦᱮᱧ ᱥᱟᱱᱛ ᱟᱹᱰᱤ ᱥᱤᱢᱯᱩᱞ ᱠᱚ ᱢᱮᱛᱟ ᱠᱚ ᱠᱟᱱᱟ᱾ ᱪᱮᱫ ᱞᱮᱠᱟᱨᱮ? ᱩᱱᱠᱩ ᱫᱚ ᱱᱮᱭᱟᱣ ᱨᱚᱯᱚᱲ ᱮᱢᱟᱱ ᱛᱮᱢᱟᱱ ᱥᱮᱫ ᱫᱚ ᱵᱟᱠᱚ ᱜᱟᱱᱟ, ᱛᱚᱵᱮ ᱰᱷᱮᱨ ᱩᱱᱠᱩ ᱫᱚ ᱟᱨᱡᱟᱱ ᱠᱚ ᱠᱷᱟᱱ ᱫᱚ ᱵᱟᱠᱚ ᱥᱟᱢᱵᱲᱟᱜᱼᱟ᱾ ᱛᱚᱵᱮ ᱚᱱᱟ ᱢᱮᱱᱛᱮ ᱩᱱ ᱡᱚᱦᱚᱜ ᱚᱞ ᱠᱚᱦᱚᱸ, ᱚᱞ ᱛᱚᱞ ᱦᱚᱸ ᱟᱹᱰᱤᱜᱟᱱ, ᱚᱸᱰᱮ ᱟᱹᱰᱤᱜᱟᱱ ᱰᱤᱥᱴᱨᱤᱠᱴ ᱠᱚᱨᱮ ᱚᱞ ᱯᱟᱨᱥᱮᱛ ᱠᱚᱦᱚᱸ ᱠᱚ, ᱪᱮᱫ ᱠᱚ ᱢᱮᱛᱟᱜᱼᱟ, ᱚᱞ ᱪᱤᱠᱤ ᱚᱞ ᱢᱟᱥᱴᱚᱨ ᱠᱚᱦᱚᱸ ᱠᱚ ᱵᱟᱹᱦᱤᱞ ᱞᱮᱱᱟ ᱟᱨ ᱜᱚᱴᱟ ᱯᱟᱲᱟ ᱜᱮ ᱚᱞ ᱠᱚᱦᱚᱸ ᱚᱞ ᱞᱮᱱ ᱛᱟᱦᱮᱸᱫ᱾ ᱱᱤᱛᱚᱜ ᱫᱚ ᱚᱠᱟ ᱚᱵᱚᱥᱛᱟ ᱨᱮ ᱢᱮᱱᱟᱜᱼᱟ, ᱚᱱᱟ ᱫᱚ ᱵᱟᱹᱧ ᱵᱟᱲᱟᱭᱟ᱾ ᱛᱚᱵᱮ ᱤᱧ ᱫᱩᱧ ᱢᱮᱱᱟ, ᱱᱩᱠᱩ ᱥᱟᱶᱦᱮᱫ ᱚᱞᱚᱱᱤᱭᱟᱹ ᱠᱚᱫᱚ ᱥᱟᱶᱛᱟ ᱨᱤᱱ ᱪᱮᱸᱜᱷᱟ ᱥᱤᱯᱟᱹᱦᱤ ᱠᱟᱱᱟ ᱠᱚ᱾ ᱥᱤᱯᱟᱹᱦᱤ ᱞᱮᱠᱟ ᱟᱨ ᱥᱟᱶᱛᱟ ᱩᱛᱱᱟᱹᱣ ᱞᱟᱹᱜᱤᱫ, ᱥᱟᱶᱛᱟ ᱪᱮᱸᱜᱷᱟᱣ ᱦᱚᱪᱚᱭ ᱞᱟᱹᱜᱤᱫ ᱢᱤᱫ ᱞᱮᱛᱟᱲ ᱥᱟᱶᱛᱟ ᱩᱛᱱᱟᱹᱣ ᱞᱟᱹᱜᱤᱫ ᱠᱚ ᱚᱞᱮᱜᱼᱟ᱾ ᱥᱟᱶᱛᱟ ᱪᱮᱫ ᱞᱮᱠᱟᱨᱮ ᱩᱛᱱᱟᱹᱜᱼᱟ, ᱥᱟᱶᱛᱟ ᱨᱮᱱ ᱦᱚᱲ ᱠᱚᱣᱟᱜ ᱢᱚᱱᱮᱨᱮ ᱪᱮᱫ ᱞᱮᱠᱟᱨᱮ ᱥᱟᱶᱛᱟ ᱯᱨᱚᱛᱤ ᱫᱩᱞᱟᱹᱲ ᱦᱤᱡᱩᱜᱼᱟ, ᱜᱚᱨᱚᱡᱽ ᱦᱤᱡᱩᱜᱼᱟ, ᱚᱱᱟ ᱞᱟᱹᱜᱤᱫ ᱢᱤᱫ ᱞᱮᱛᱟᱲ, ᱢᱤᱫ ᱞᱮᱛᱟᱲ ᱠᱚ ᱪᱤᱨᱜᱟᱹᱞ ᱟᱠᱚ ᱠᱟᱱᱟ, ᱢᱤᱫ ᱞᱮᱛᱟᱲ ᱠᱚ ᱩᱱᱠᱩᱣᱟᱜ ᱢᱚᱱᱮᱨᱮ ᱢᱟᱭᱟᱢ ᱞᱚᱞᱚᱜ ᱢᱟ, ᱱᱤᱡ ᱡᱟᱹᱛᱤ ᱠᱷᱟᱹᱛᱤᱨ, ᱥᱚᱢᱟᱡᱽ ᱠᱷᱟᱹᱛᱤᱨ, ᱥᱟᱶᱛᱟ ᱠᱷᱟᱹᱛᱤᱨ, ᱪᱤᱠᱤ ᱠᱷᱟᱹᱛᱤᱨ, ᱚᱱᱟ ᱞᱟᱹᱜᱤᱫ ᱢᱤᱫ ᱞᱮᱛᱟᱲ ᱠᱚ ᱪᱷᱩᱴᱟᱹᱣ ᱠᱟᱱᱟ, ᱢᱤᱫ ᱨᱟᱦᱟ ᱠᱚ ᱚᱞᱮᱜᱼᱟ᱾ ᱚᱱᱟ ᱢᱮᱱᱛᱮ ᱤᱧ ᱫᱚ ᱱᱩᱠᱩ ᱫᱚ ᱥᱟᱶᱛᱟ ᱨᱤᱱ ᱪᱮᱸᱜᱷᱟ ᱥᱤᱯᱟᱹᱦᱤ ᱞᱮᱠᱟᱛᱤᱧ ᱧᱮᱞᱮᱫ ᱠᱚᱣᱟ᱾ ᱟᱹᱰᱤᱜᱟᱱ ᱚᱱᱟ ᱠᱷᱟᱹᱛᱤᱨ ᱱᱤᱛᱚᱜ ᱡᱟᱦᱟᱸ ᱥᱟᱹᱫᱷᱩ ᱨᱟᱢᱫᱟᱥ ᱴᱩᱰᱩ ᱛᱤᱠᱤᱱ ᱟᱨ ᱵᱟᱝ ᱱᱩᱠᱤᱱ ᱨᱟᱢᱪᱟᱸᱫᱽ ᱢᱩᱨᱢᱩ ᱛᱤᱠᱤᱱ ᱚᱱᱠᱟᱱ ᱡᱤᱣᱤ ᱨᱮ ᱵᱷᱮᱫᱟᱣ ᱞᱮᱠᱟᱱ ᱥᱟᱶᱦᱮᱫ ᱠᱤᱱ ᱚᱞ ᱟᱠᱟᱫᱼᱟ, ᱡᱟᱦᱟᱸ ᱛᱮᱦᱮᱧ ᱟᱹᱰᱤ ᱦᱚᱲ ᱠᱚ ᱮᱵᱷᱮᱱ ᱟᱠᱟᱱᱟ᱾ ᱟᱨ ᱯᱚᱱᱰᱤᱛ ᱨᱚᱜᱷᱩᱱᱟᱛᱷ ᱢᱩᱨᱢᱩ ᱫᱚ ᱠᱷᱟᱹᱞᱤ ᱚᱞᱪᱤᱠᱤ ᱥᱤᱨᱡᱚᱱᱤᱭᱟᱹ ᱫᱚ ᱵᱟᱹᱠᱤᱱ ᱛᱟᱦᱮᱸ ᱠᱟᱱᱟ᱾ ᱫᱟᱲᱮ ᱜᱮ ᱫᱷᱚᱱ, ᱵᱤᱫᱩ ᱪᱟᱸᱫᱟᱱ, ᱠᱷᱮᱨᱣᱟᱲ ᱵᱤᱨ, ᱞᱟᱠᱪᱟᱨ ᱥᱮᱨᱮᱧ, ᱛᱮᱦᱮᱧ ᱦᱚᱸ ᱟᱹᱰᱤᱜᱟᱱ ᱥᱮᱨᱮᱧ ᱵᱚ ᱥᱮᱨᱮᱧᱮᱜᱼᱟ, ᱛᱚᱵᱮ ᱟᱹᱠᱤᱱᱟᱜ ᱥᱮᱨᱮᱧ ᱫᱚ ᱞᱩᱛᱩᱨ ᱨᱮᱜᱮ ᱢᱮᱱᱟᱜᱼᱟ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱝ ᱧᱮᱧᱮᱞ, ᱟᱢ ᱜᱮ ᱧᱮᱞ ᱢᱮ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱚᱠᱚᱭ ᱦᱚᱸ ᱵᱟᱭ ᱩᱭᱦᱟᱹᱨ, ᱟᱢ ᱩᱭᱦᱟᱹᱨ ᱢᱮ᱾ ᱱᱤᱛᱚᱜ ᱦᱚᱸ ᱡᱮᱛᱮ ᱦᱚᱲᱟᱜ ᱢᱚᱪᱟ ᱨᱮ ᱢᱮᱱᱟᱜᱼᱟ, ᱪᱤᱠᱟᱹᱛᱮ ᱚᱱᱟ ᱫᱚ ᱟᱹᱰᱤ ᱥᱚᱨᱚᱥᱟ, ᱟᱹᱰᱤ ᱥᱚᱨᱚᱲᱟ, ᱟᱹᱰᱤ ᱜᱮ ᱠᱚᱢ ᱠᱟᱛᱷᱟ ᱠᱟᱱᱟ, ᱛᱚᱵᱮ ᱟᱹᱰᱤ ᱫᱟᱢᱟᱱ ᱠᱟᱛᱷᱟ ᱠᱟᱱᱟ, ᱟᱹᱰᱤ ᱜᱚᱱᱚᱝᱟᱱ ᱠᱟᱛᱷᱟ ᱠᱟᱱᱟ᱾ ᱱᱚᱝᱠᱟᱱ ᱠᱟᱛᱷᱟ ᱠᱚᱜᱮ, ᱱᱚᱝᱠᱟᱱ ᱛᱷᱩᱛᱤ ᱠᱚᱜᱮ, ᱱᱚᱝᱠᱟᱱ ᱤᱭᱟᱹ ᱠᱚᱜᱮ, ᱱᱚᱝᱠᱟᱱ ᱵᱚᱱ ᱚᱞᱟ, ᱦᱚᱲᱟᱜ ᱢᱚᱱᱮ ᱨᱮ, ᱜᱟᱹᱦᱤᱨ ᱢᱚᱱᱮ ᱨᱮ ᱵᱟᱹᱭᱥᱟᱹᱜ ᱢᱟ᱾ ᱟᱵᱚ ᱫᱚ ᱱᱚᱝᱠᱟᱱ ᱦᱚᱲ ᱠᱟᱱᱟ ᱵᱚ᱾ ᱟᱵᱚ ᱫᱚ ᱵᱤᱨ, ᱢᱮᱱᱟᱠᱚ ᱱᱩᱠᱩ ᱫᱚ, ᱟᱵᱚ ᱫᱚ ᱯᱨᱚᱠᱨᱤᱛᱤ ᱯᱩᱡᱟᱨᱤ, ᱡᱟᱦᱮᱨ ᱨᱮᱵᱚᱱ ᱵᱚᱸᱜᱟᱭᱟ, ᱫᱟᱨᱮ ᱵᱩᱨᱩ ᱵᱚᱱ ᱵᱚᱸᱜᱟᱜᱼᱟ᱾ ᱟᱨ ᱟᱵᱚ ᱫᱚᱵᱚᱱ ᱢᱮᱱᱟ, ᱦᱚᱲ ᱫᱚᱠᱚ ᱢᱮᱱᱟ ᱱᱩᱠᱩ ᱫᱚ ᱵᱩᱨᱩ ᱨᱤᱱ ᱠᱟᱱᱟ ᱠᱚ, ᱵᱩᱨᱩ ᱫᱚ ᱟᱠᱚᱣᱟᱜ ᱠᱟᱱᱟ᱾ ᱤᱧ ᱫᱚ ᱢᱮᱱᱟ, ᱵᱩᱨᱩ ᱫᱚ ᱟᱵᱚᱣᱟᱜ ᱫᱚ ᱵᱟᱝ ᱠᱟᱱᱟ, ᱟᱵᱚ ᱫᱚ ᱵᱩᱨᱩ ᱨᱤᱱ ᱠᱟᱱᱟ ᱵᱚᱱ᱾ ᱵᱩᱨᱩ ᱨᱮ ᱡᱟᱦᱟᱸ ᱜᱮ ᱢᱮᱱᱟᱜ ᱠᱚᱣᱟ, ᱛᱟᱹᱨᱩᱵ ᱠᱚ ᱢᱮᱱᱟᱜ ᱠᱚ, ᱵᱤᱧ ᱠᱚ ᱢᱮᱱᱟᱜ ᱠᱚ, ᱢᱮᱱᱟ ᱠᱚ ᱩᱱᱠᱩ ᱫᱚ ᱟᱵᱚᱨᱤᱱ ᱵᱚᱸᱜᱟ ᱵᱩᱨᱩ ᱨᱤᱱ ᱥᱟᱫᱚᱢ ᱠᱟᱱᱟ ᱠᱚ, ᱵᱟᱦᱚᱱ ᱠᱟᱱᱟ ᱠᱚ᱾ ᱚᱱᱟ ᱢᱮᱱᱛᱮ ᱩᱱᱠᱩ ᱥᱟᱞᱟᱜ ᱡᱚᱲᱟᱣ ᱫᱚᱦᱚ ᱠᱟᱛᱮ ᱜᱮ ᱟᱵᱚ ᱫᱚ ᱢᱮᱱᱟᱜ ᱵᱚᱱ᱾ ᱛᱚᱵᱮ ᱱᱤᱛᱚᱜ ᱡᱟᱦᱟᱸ ᱚᱵᱚᱥᱛᱷᱟ ᱨᱮᱵᱚᱱ ᱦᱮᱡ ᱟᱠᱟᱱᱟ, ᱡᱟᱦᱟᱸ ᱠᱚ ᱢᱮᱛᱟᱜ ᱠᱟᱱᱟ ᱠᱞᱟᱭᱢᱮᱴ ᱪᱮᱧᱡᱽ, ᱱᱤᱛᱚᱜ ᱦᱚᱭ ᱦᱤᱸᱥᱤᱫ ᱦᱚᱸ ᱵᱚᱫᱚᱞᱮᱱᱟ᱾ ᱱᱤᱛᱚᱜ ᱟᱹᱰᱤᱜᱟᱱ ᱨᱚᱲ ᱱᱚᱰᱮ ᱵᱟᱭ ᱜᱟᱱᱚᱜ ᱠᱟᱱᱟ, ᱡᱮᱛᱮ ᱜᱮᱵᱚᱱ ᱵᱟᱲᱟᱭ ᱟᱠᱟᱫ ᱜᱮ, ᱡᱮᱛᱮ ᱜᱮ ᱚᱞ ᱯᱟᱲᱦᱟᱣ ᱦᱚᱲ ᱢᱮᱱᱟᱜ ᱵᱚᱱᱟ᱾ ᱛᱚᱵᱮ ᱱᱤᱛᱚᱜ ᱦᱚᱸ ᱚᱱᱟ ᱥᱮᱫ ᱵᱚᱱ ᱩᱭᱦᱟᱹᱨᱟ᱾ ᱟᱵᱚ ᱤᱫᱤ ᱠᱟᱛᱮ ᱜᱮ ᱱᱤᱛᱚᱜ ᱯᱩᱨᱟᱹ ᱵᱷᱟᱨᱚᱛ ᱫᱤᱥᱚᱢ ᱫᱚ ᱵᱟᱝᱟ, ᱯᱩᱨᱟᱹ ᱣᱟᱨᱞᱰ ᱨᱤᱱ, ᱯᱩᱨᱟᱹ ᱫᱩᱱᱤᱭᱟᱹ ᱨᱤᱱ ᱦᱚᱲ ᱠᱚ ᱵᱟᱝ, ᱟᱹᱫᱤᱵᱟᱹᱥᱤ ᱜᱮ ᱚᱱᱠᱟᱱ ᱦᱚᱲ ᱠᱟᱱᱟ ᱠᱚ, ᱱᱩᱠᱩ ᱜᱮ ᱵᱩᱨᱩ ᱫᱟᱨᱮ ᱫᱚᱠᱚ ᱡᱚᱛᱚᱱ ᱫᱟᱲᱮᱭᱟᱜᱼᱟ, ᱱᱩᱠᱩ ᱤᱫᱤ ᱠᱟᱛᱮ ᱜᱮ ᱠᱞᱟᱭᱢᱮᱴ ᱫᱚ ᱴᱷᱤᱠ ᱛᱟᱦᱮᱱᱟ᱾ ᱛᱚᱵᱮ ᱮᱱ ᱨᱮᱦᱚᱸ ᱟᱵᱚ ᱵᱚᱱ ᱩᱭᱦᱟᱹᱨᱚᱜᱼᱟ᱾ ᱟᱨ ᱚᱱᱟ ᱟᱵᱚᱣᱟᱜ ᱡᱟᱦᱟᱸ ᱟᱹᱨᱤᱪᱟᱹᱞᱤ, ᱚᱱᱟ ᱫᱚᱵᱚᱱ ᱡᱤᱣᱤᱫ ᱫᱚᱦᱚᱭ ᱜᱮᱭᱟ᱾ ᱟᱵᱚᱣᱟᱜ ᱧᱩᱛᱩᱢ ᱚᱱᱟ ᱠᱷᱟᱹᱛᱤᱨ ᱢᱮᱱᱟᱜᱼᱟ, ᱵᱟᱝ ᱯᱨᱚᱠᱨᱤᱛᱤ ᱯᱩᱡᱟᱨᱤ᱾ ᱯᱨᱚᱠᱨᱤᱛᱤ ᱫᱚ ᱯᱩᱡᱟᱨᱤ ᱫᱚᱵᱚᱱ ᱵᱟᱝ ᱠᱟᱱᱟ, ᱟᱵᱚ ᱫᱚ ᱩᱱᱠᱩ ᱨᱤᱱ ᱠᱟᱱᱟ ᱵᱚᱱ, ᱩᱱᱠᱩ ᱫᱚ ᱟᱵᱚᱨᱤᱱ ᱟᱭᱳ ᱠᱟᱱᱟ ᱠᱚ, ᱵᱟᱵᱟ ᱠᱟᱱᱟ ᱠᱚ, ᱵᱚᱭᱦᱟ ᱠᱟᱱᱟ ᱠᱚ᱾ ᱡᱤᱭᱚᱱ ᱡᱤᱣᱤ ᱨᱮᱭᱟᱜ ᱚᱱᱟ ᱫᱚ ᱟᱵᱚᱣᱟᱜ ᱨᱟᱦᱟ ᱠᱟᱱᱟ, ᱟᱵᱚᱣᱟᱜ ᱦᱚᱨ ᱠᱟᱱᱟ, ᱟᱵᱚᱣᱟᱜ ᱰᱟᱦᱟᱨ ᱠᱟᱱᱟ᱾ ᱛᱚᱵᱮ ᱟᱹᱰᱤᱜᱟᱱ ᱚᱠᱛᱚ ᱢᱟ ᱯᱚᱞᱚᱢ ᱟᱠᱟᱱᱟ, ᱪᱤᱠᱟᱹᱛᱮ ᱤᱧ ᱫᱚ ᱥᱟᱱᱛᱟᱲ ᱡᱟᱹᱛᱤ ᱫᱚ ᱟᱹᱰᱤ ᱫᱚᱧ ᱠᱩᱥᱤᱭᱟᱜᱼᱟ᱾ ᱪᱤᱠᱟᱹᱛᱮ ᱮᱱᱮᱡ ᱥᱮᱨᱮᱧ ᱥᱮᱫᱟᱭ ᱦᱚᱸ ᱛᱤᱱ ᱡᱚᱦᱚᱜ 2003 ᱨᱮ ᱦᱩᱭᱱᱟ, ᱱᱚᱣᱟ ᱵᱟᱹᱨᱯᱟᱫᱟ ᱜᱚᱴᱟ ᱞᱮ ᱮᱱᱮᱡ ᱟᱹᱪᱩᱨ ᱟᱠᱟᱫᱼᱟ, ᱨᱟᱭᱨᱚᱝᱯᱩᱨ ᱜᱚᱴᱟ ᱞᱮ ᱮᱱᱮᱡ ᱟᱹᱪᱩᱨ ᱟᱠᱟᱫᱼᱟ, ᱵᱷᱩᱵᱽᱱᱮᱥᱚᱨ ᱜᱚᱴᱟ ᱵᱮᱲᱟ ᱞᱮ ᱮᱱᱮᱡ ᱟᱹᱪᱩᱨ ᱟᱠᱟᱫᱼᱟ᱾ ᱤᱧ ᱫᱚ ᱟᱹᱰᱤ ᱥᱚᱨᱚᱥᱤᱭᱟᱹ᱾ ᱟᱹᱰᱤ ᱫᱩᱞᱟᱹᱲᱤᱭᱟᱹ ᱠᱷᱟᱹᱛᱤᱨ ᱤᱧ ᱫᱚ ᱴᱩᱰᱩ ᱦᱚᱲ ᱠᱟᱹᱱᱟᱹᱧ, ᱴᱩᱰᱩ ᱨᱩᱥᱤᱠᱤᱭᱟᱹ᱾ ᱛᱚᱵᱮ ᱤᱧ ᱫᱩᱧ ᱢᱮᱱᱟ, ᱱᱚᱣᱟ ᱫᱤᱥᱚᱢ ᱫᱚ ᱢᱤᱫᱴᱤᱡ ᱯᱟᱹᱨᱥᱤ ᱵᱟᱜᱟᱱ ᱠᱟᱱᱟ, ᱥᱟᱶᱦᱮᱫ ᱵᱟᱜᱟᱱ ᱠᱟᱱᱟ᱾ ᱮᱴᱟᱜ ᱦᱚᱲᱟᱜ ᱥᱟᱶᱦᱮᱫ ᱦᱚᱸ ᱟᱹᱰᱤ ᱟᱹᱰᱤ ᱵᱷᱟᱹᱜᱤ ᱜᱮ ᱢᱮᱱᱟᱜᱼᱟ, ᱟᱵᱚᱣᱟᱜ ᱦᱚᱸ ᱟᱹᱰᱤ ᱵᱷᱟᱹᱜᱤ ᱜᱮ ᱢᱮᱱᱟᱜᱼᱟ᱾ ᱟᱵᱚᱣᱟᱜ ᱥᱟᱶᱦᱮᱫ ᱨᱮ ᱡᱟᱦᱟᱸ ᱜᱚᱛᱚᱢ ᱠᱚ ᱢᱮᱱᱟᱜᱼᱟ, ᱜᱩᱲ ᱠᱚ ᱢᱮᱱᱟᱜᱼᱟ, ᱡᱟᱦᱟᱸ ᱥᱤᱵᱤᱞ ᱠᱚ ᱢᱮᱱᱟᱜᱼᱟ, ᱡᱟᱦᱟᱸ ᱥᱚᱲᱚᱢ ᱠᱚ ᱢᱮᱱᱟᱜᱼᱟ, ᱫᱤᱥᱚᱢ ᱦᱚᱲ ᱦᱚᱸᱠᱚ ᱧᱟᱢ ᱵᱟᱲᱟᱭ ᱢᱟᱠᱚ᱾ ᱟᱵᱚᱣᱟᱜ ᱡᱟᱹᱛᱤ ᱛᱤᱱᱟᱹᱜ ᱥᱚᱨᱚᱥᱤᱭᱟ, ᱟᱵᱚᱣᱟᱜ ᱥᱟᱶᱛᱟ ᱛᱤᱱᱟᱹᱜ ᱥᱚᱨᱚᱥᱤᱭᱟ, ᱟᱵᱚ ᱵᱚᱱ ᱪᱮᱫ ᱞᱮᱠᱟᱱᱟ, ᱟᱵᱚᱣᱟᱜ ᱟᱹᱨᱤᱪᱟᱹᱞᱤ ᱛᱤᱱᱟᱹᱜ ᱜᱚᱢᱦᱮᱲᱟ, ᱛᱤᱱᱟᱹᱜ ᱩᱢᱩᱞᱟᱱᱟ, ᱛᱤᱱᱟᱹᱜ ᱜᱚᱢᱦᱮᱲᱟᱱᱟ, ᱚᱱᱟ ᱠᱚ ᱵᱟᱰᱟᱭ ᱢᱟ᱾ ᱪᱮᱠᱟᱛᱮ ᱤᱧ ᱫᱚ ᱱᱤᱭᱟᱹ ᱵᱮᱲᱟ ᱨᱮ ᱮᱴᱟᱜ ᱨᱮᱱ ᱚᱱᱚᱞᱤᱭᱟᱹ ᱢᱤᱫ ᱦᱚᱲᱤᱧ ᱧᱩᱛᱩᱢ ᱠᱤᱱᱟ, ᱨᱚᱵᱤᱱᱫᱨᱚᱱᱟᱛᱷ ᱴᱟᱜᱚᱨ᱾ ᱢᱤᱫ ᱫᱤᱱ ᱜᱤᱛᱟᱧᱡᱚᱞᱤ ᱠᱤᱱ ᱚᱞ ᱞᱮᱜᱼᱟ, ᱵᱟᱝᱞᱟ ᱛᱮᱠᱤᱱ ᱚᱞ ᱞᱮᱜᱼᱟ᱾ ᱛᱚᱵᱮ ᱚᱱᱟ ᱫᱚ ᱵᱟᱠᱚ ᱵᱩᱡᱷᱟᱹᱣ ᱞᱮᱫ ᱛᱟᱦᱮᱸᱫ᱾ ᱛᱤᱱ ᱡᱚᱦᱚᱜ ᱤᱝᱞᱤᱥ ᱛᱮ, ᱦᱤᱱᱫᱤ ᱛᱮ, ᱮᱢᱟᱱ ᱛᱮ ᱮᱴᱟᱜᱟᱜ ᱵᱷᱟᱥᱟ ᱛᱮ ᱚᱞ ᱮᱱᱟ, ᱛᱟᱭᱚᱢ ᱫᱚ ᱧᱟᱢ ᱠᱮᱜᱼᱟ ᱠᱤᱱ ᱱᱳᱵᱮᱞ ᱯᱩᱨᱚᱥᱠᱟᱨ᱾ ᱟᱵᱚ ᱦᱚᱸ ᱚᱱᱠᱟᱱ ᱞᱟᱥᱮᱨ ᱦᱟᱛᱟᱨ ᱠᱚ ᱢᱮᱱᱟᱜ ᱠᱚᱣᱟ᱾ ᱪᱮᱠᱟᱛᱮ ᱱᱤᱛᱚᱜ ᱥᱟᱦᱤᱛᱛᱚ ᱮᱠᱟᱰᱮᱢᱤ ᱟᱣᱟᱨᱰ ᱠᱚ ᱧᱟᱢᱮᱜᱼᱟ, ᱱᱤᱛᱚᱜ ᱯᱚᱫᱽᱢᱚᱥᱨᱤ ᱟᱣᱟᱨᱰ ᱠᱚ ᱧᱟᱢᱮᱜᱼᱟ᱾ ᱟᱵᱚᱨᱤᱱ ᱚᱱᱠᱟ ᱜᱮ ᱞᱟᱥᱮᱨ ᱦᱟᱛᱟᱨ ᱚᱱᱚᱞᱤᱭᱟᱹ ᱠᱚ ᱱᱚᱰᱮ ᱥᱟᱶᱦᱮᱫ ᱚᱱᱚᱞᱤᱭᱟᱹ ᱠᱚ ᱢᱮᱱᱟᱜ ᱠᱚᱣᱟ᱾ ᱟᱵᱚᱣᱟᱜ ᱚᱞᱚᱱ ᱦᱚᱸ ᱦᱚᱲ ᱠᱚ ᱵᱟᱲᱟᱭ ᱢᱟ᱾ ᱮᱯᱚᱢ ᱫᱚ ᱜᱟᱱᱚᱜ ᱠᱟᱱᱟ᱾ ᱟᱠᱚᱣᱟᱜ ᱡᱟᱦᱟᱸ ᱦᱮᱲᱮᱢ ᱥᱤᱵᱤᱞ, ᱚᱱᱮ ᱠᱚ ᱢᱮᱱᱟ, ᱨᱟᱥᱟ ᱫᱚ ᱩᱫ ᱢᱮ, ᱡᱟᱝ ᱫᱚ ᱛᱷᱩ ᱜᱤᱰᱤ ᱠᱟᱜ ᱢᱮ, ᱟᱨ ᱡᱤᱞ ᱫᱚ ᱛᱚᱜᱚᱡ ᱢᱮ᱾ ᱮᱴᱟᱜᱟᱜ ᱨᱮᱦᱚᱸ ᱨᱟᱥᱟ ᱢᱮᱱᱟᱜ ᱜᱮᱭᱟ᱾ ᱚᱱᱟ ᱨᱟᱥᱟ ᱠᱚ ᱟᱵᱚ ᱵᱚᱱ ᱟᱹᱜᱩᱭᱟ, ᱟᱨ ᱟᱵᱚᱣᱟᱜ ᱡᱟᱦᱟᱸ ᱜᱚᱛᱚᱢ ᱨᱟᱥᱟ ᱠᱚ ᱢᱮᱱᱟᱜᱼᱟ, ᱩᱱᱠᱩ ᱦᱚᱸᱠᱚ ᱵᱟᱰᱟᱭ ᱢᱟ ᱡᱮ ᱟᱵᱚᱨᱤᱱ ᱛᱤᱱᱟᱹᱜ ᱪᱮᱸᱜᱷᱟ, ᱛᱤᱱᱟᱹᱜ ᱞᱟᱥᱮᱨ ᱦᱟᱛᱟᱱ, ᱛᱤᱱᱟᱹᱜ ᱜᱩᱱᱟᱱ, ᱛᱤᱱᱟᱹᱜ ᱢᱟᱹᱱᱟᱱ ᱦᱚᱲ ᱢᱮᱱᱟᱜ ᱠᱚᱣᱟ ᱥᱟᱱᱛᱟᱲ ᱡᱟᱹᱛᱤ ᱨᱮ᱾ ᱥᱟᱱᱛᱟᱲ ᱥᱟᱶᱦᱮᱫ ᱛᱤᱱᱟᱹᱜ ᱦᱟᱢᱟᱞᱟᱱᱟ, ᱛᱤᱱᱟᱹᱜ ᱜᱮ ᱪᱚᱨᱚᱠᱟ, ᱛᱤᱱᱟᱹᱜ ᱥᱚᱨᱚᱥᱟ᱾ ᱟᱨ ᱢᱤᱫᱴᱮᱡ ᱠᱟᱛᱷᱟ, ᱡᱩᱫᱤ ᱟᱵᱚ ᱵᱚᱱ ᱢᱩᱪᱟᱹᱫ ᱞᱮᱱᱠᱷᱟᱱ ᱜᱟᱯᱟ ᱫᱚᱵᱚᱱ ᱢᱩᱪᱟᱹᱫᱼᱟ, ᱛᱮᱦᱮᱧ ᱵᱷᱳᱨ ᱜᱮ ᱟᱨ ᱜᱟᱯᱟ ᱫᱚ ᱪᱮᱫ? ᱟᱵᱚᱨᱮᱱ ᱟᱜᱟᱢ ᱜᱟᱬᱟ ᱠᱚ ᱡᱟᱦᱟᱸ ᱢᱮᱱᱟᱜ ᱠᱚᱣᱟ, ᱩᱱᱠᱩ ᱦᱚᱸᱠᱚ ᱪᱮᱫᱚᱜ ᱢᱟ, ᱩᱱᱠᱩ ᱨᱟᱹᱥᱠᱟᱹ ᱠᱚ ᱵᱩᱡᱷᱟᱹᱣ ᱢᱟ ᱚᱞᱚᱜ ᱯᱚᱛᱚᱵ ᱯᱟᱲᱦᱟᱣ ᱨᱮ, ᱯᱟᱛᱷᱟᱢ ᱠᱚ ᱯᱟᱲᱦᱟᱣ ᱨᱮ ᱨᱟᱹᱥᱠᱟᱹ ᱠᱚ ᱵᱩᱡᱷᱟᱹᱣ ᱢᱟ᱾ ᱱᱚᱣᱟ ᱯᱟᱲᱦᱟᱣ ᱞᱮᱠᱷᱟᱱ ᱠᱚᱭ ᱦᱚᱴᱚᱜ ᱠᱚᱭᱰᱚᱜ ᱟᱨ ᱦᱚᱨᱚ ᱦᱚᱴᱚᱜ ᱞᱚᱢᱰᱚᱜ ᱟᱹᱰᱤ ᱪᱮᱦᱨᱟ ᱵᱩᱡᱷᱟᱹᱜᱼᱟ ᱪᱮ? ᱨᱚᱦᱚᱲ ᱡᱚᱡᱚ ᱨᱚᱠᱚᱲ ᱨᱚᱠᱚᱲ, ᱟᱹᱰᱤ ᱪᱮᱦᱨᱟ᱾ ᱚᱱᱠᱟ ᱜᱮ ᱚᱱᱠᱟ ᱦᱩᱰᱤᱧ ᱦᱩᱰᱤᱧ ᱠᱟᱹᱦᱱᱤ ᱠᱚᱵᱚᱱ ᱚᱞ ᱢᱟ᱾ ᱦᱩᱰᱤᱧ ᱦᱩᱰᱤᱧ ᱠᱟᱹᱦᱱᱤ ᱠᱚᱵᱚᱱ ᱚᱞ ᱢᱟ, ᱩᱱᱤ ᱜᱤᱫᱽᱨᱟᱹ ᱯᱟᱲᱦᱟᱣ ᱞᱟᱹᱜᱤᱫ ᱚᱱᱟᱭ ᱠᱩᱥᱤᱜ ᱢᱟ, ᱚᱱᱟ ᱨᱚᱲ ᱞᱟᱹᱜᱤᱫ ᱚᱱᱟᱭ ᱠᱩᱥᱤᱜ ᱢᱟ, ᱩᱱᱤ ᱵᱷᱤᱛᱨᱤ ᱨᱮ ᱢᱤᱫᱴᱤᱡ ᱨᱟᱹᱥᱠᱟᱹ ᱦᱤᱡᱩᱜ ᱢᱟ ᱡᱮ ᱦᱚᱸ ᱱᱚᱣᱟᱧ ᱯᱟᱲᱦᱟᱣᱟ᱾ ᱤᱧ ᱫᱚ ᱢᱮᱱᱟ ᱥᱤᱥᱩ ᱯᱚᱛᱚᱵ ᱠᱚᱦᱚᱸ ᱵᱚ ᱚᱞ ᱧᱚᱜᱟ᱾ ᱱᱤᱛᱚᱜ ᱥᱠᱩᱞ ᱠᱚᱨᱮ ᱢᱟ ᱵᱟᱹᱱᱩᱜ ᱟᱱᱟᱝ, ᱥᱚᱨᱠᱟᱨᱤ ᱦᱚᱛᱮᱛᱮ ᱛᱤᱱᱟᱹᱜ ᱢᱟᱥᱴᱟᱨ ᱠᱚᱠᱚ ᱤᱭᱟᱹ ᱞᱮᱱᱟ, ᱚᱱᱟ ᱚᱱᱛᱮ ᱫᱚ ᱵᱟᱹᱧ ᱪᱟᱞᱟᱜᱼᱟ᱾ ᱛᱚᱵᱮ ᱟᱵᱚᱨᱮᱱ ᱜᱤᱫᱽᱨᱟᱹ ᱠᱚ ᱚᱲᱟᱜ ᱠᱚᱨᱮ ᱡᱟᱦᱟᱸ ᱢᱮᱱᱟᱜ ᱠᱚᱣᱟ, ᱩᱱᱠᱩ ᱦᱚᱸ ᱚᱱᱠᱟ ᱥᱚᱨᱚᱥᱤᱭᱟᱹ ᱵᱟᱨ ᱯᱮ ᱥᱟᱠᱟᱢ ᱨᱮᱭᱟᱜ ᱪᱮ ᱯᱮ ᱯᱩᱱ ᱥᱟᱠᱟᱢ ᱨᱮᱭᱟᱜ ᱦᱩᱰᱤᱧ ᱦᱩᱰᱤᱧ ᱠᱟᱹᱦᱱᱤ ᱠᱚᱵᱚᱱ ᱚᱞ ᱢᱟ ᱡᱮ ᱜᱤᱫᱽᱨᱟᱹ ᱠᱚ ᱨᱟᱹᱥᱠᱟᱹ ᱠᱚ ᱵᱩᱡᱷᱟᱹᱣ ᱢᱟ, ᱚᱱᱛᱮ ᱚᱞᱚᱜ ᱞᱟᱹᱜᱤᱫ ᱠᱚ ᱨᱟᱹᱥᱠᱟᱹᱜ ᱢᱟ, ᱢᱚᱱᱮ ᱠᱚ ᱚᱱᱛᱮ ᱥᱮᱫ ᱥᱮᱱᱚᱜ ᱞᱟᱹᱜᱤᱫ ᱦᱚᱸᱠᱚ ᱩᱭᱦᱟᱹᱨ ᱢᱟ᱾ ᱟᱵᱚ ᱫᱚ ᱡᱟᱦᱟᱸ ᱛᱤᱱᱟᱹᱜ ᱚᱱᱮ ᱠᱚ ᱩᱲᱤᱭᱟᱹ ᱛᱮᱠᱚ ᱢᱮᱱᱟ, "ଆଉ ଯେତେ ଭାଷା ପାରୁଛ ଶିଖ, ନିଜ ମାତୃଭାଷା ମହତ ରଖ।" ᱡᱟᱦᱟᱸ ᱛᱤᱱᱟᱹᱜ ᱟᱢ ᱦᱤᱱᱫᱤ, ᱤᱝᱞᱤᱥ, ᱪᱮᱫ ᱵᱟᱝᱞᱟ, ᱦᱟᱱᱮ ᱪᱮᱫ ᱟᱢᱮᱨᱤᱠᱟ ᱠᱚᱨᱮᱱᱟᱜ, ᱚᱥᱴᱨᱮᱞᱤᱭᱟ ᱠᱚᱨᱮᱱᱟᱜ, ᱡᱟᱦᱟᱸ ᱛᱤᱱᱟᱹᱜ ᱠᱟᱱᱟᱰᱤᱭᱟᱱ, ᱡᱟᱦᱟᱸ ᱛᱤᱱᱟᱹᱜ ᱵᱷᱟᱥᱟᱢ ᱪᱮᱫ ᱮᱜ ᱟᱢ ᱪᱮᱫ ᱢᱮ, ᱛᱚᱵᱮ ᱟᱢᱟᱜ ᱦᱚᱸ ᱪᱮᱫ ᱢᱮ᱾ ᱚᱱᱟ ᱠᱷᱟᱹᱛᱤᱨ ᱟᱵᱚ ᱵᱚ ᱪᱮᱫ ᱦᱚᱪᱚ ᱠᱚᱣᱟ᱾ ᱟᱫᱚ ᱤᱧ ᱵᱟᱝᱠᱷᱟᱱ ᱚᱠᱚᱭ? ᱚᱱᱮ ᱢᱮᱱ, ᱟᱵᱚ ᱜᱮᱛᱚ, ᱟᱵᱚ ᱵᱚᱱ ᱢᱟᱲᱟᱝ ᱠᱟᱱᱟ ᱢᱤᱫ ᱡᱟᱸᱜᱟ, ᱟᱵᱚ ᱜᱮᱵᱚᱱ ᱧᱮᱞᱟ᱾ ᱟᱵᱚ ᱪᱷᱟᱹᱲᱤ ᱠᱟᱛᱮ ᱫᱚ ᱚᱠᱚᱭ ᱦᱚᱸ ᱵᱟᱝ᱾ ᱟᱯᱮᱭᱟᱜ ᱢᱚᱱᱮ ᱨᱮ ᱦᱟᱛᱟᱝ ᱢᱮᱱᱟᱜᱼᱟ, ᱦᱟᱛᱟᱝ ᱛᱟᱯᱮ ᱞᱟᱥᱮᱨᱟᱱᱟ᱾ ᱟᱯᱮ ᱴᱷᱮᱱ ᱜᱤᱧ ᱱᱮᱦᱚᱨᱚᱜᱼᱟ᱾ ᱪᱤᱠᱟᱹᱛᱮ ᱢᱮᱱᱟ ᱠᱚ, ᱨᱚᱲ ᱨᱮᱭᱟᱜ ᱫᱚ ᱟᱹᱰᱤ ᱜᱟᱱ ᱢᱮᱱᱟᱜᱼᱟ᱾ ᱪᱤᱠᱟᱹᱛᱮ ᱟᱵᱚᱣᱟᱜ ᱚᱞ ᱫᱚ ᱪᱮᱫ ᱛᱮᱵᱚᱱ ᱚᱞᱮᱜᱼᱟ? ᱥᱮᱨᱮᱧ ᱛᱮᱵᱚᱱ ᱚᱞᱮᱜᱼᱟ, ᱠᱟᱹᱦᱱᱤ ᱛᱮᱵᱚᱱ ᱢᱮᱱᱮᱜᱼᱟ, ᱢᱟᱱᱛᱟᱨ ᱛᱮᱵᱚᱱ ᱚᱞᱮᱜᱼᱟ᱾ ᱟᱵᱚᱣᱟᱜ ᱢᱟᱱᱛᱟᱨ ᱫᱚ ᱩᱱᱟᱹᱜ ᱫᱟᱲᱮᱭᱟᱱᱟ, ᱥᱮᱫᱟᱭ ᱠᱚ ᱢᱮᱱᱟ ᱛᱚᱲᱮ ᱥᱩᱛᱟᱹᱢ ᱛᱮ ᱵᱚᱸᱜᱟ ᱵᱩᱨᱩ ᱠᱚᱦᱚᱸ ᱠᱚ ᱟᱬᱜᱚᱱ ᱛᱟᱦᱮᱸ ᱛᱟᱦᱮᱸᱫ᱾ ᱢᱤᱫᱴᱟᱹᱝ ᱨᱚᱲ ᱨᱮᱭᱟᱜ ᱩᱱᱟᱹᱜ ᱜᱟᱵᱮ ᱢᱮᱱᱟᱜᱼᱟ, ᱩᱱᱟᱹᱜ ᱫᱟᱲᱮ ᱢᱮᱱᱟᱜᱼᱟ, ᱩᱱᱟᱹᱜ ᱥᱚᱠᱛᱤ ᱢᱮᱱᱟᱜᱼᱟ, ᱡᱮ ᱵᱚᱸᱜᱟ ᱵᱩᱨᱩ ᱠᱚᱦᱚᱸ ᱛᱚᱲᱮ ᱥᱩᱛᱟᱹᱢ ᱛᱮᱠᱚ ᱟᱬᱜᱚᱱ ᱛᱟᱦᱮᱸᱫ᱾ ᱚᱱᱮ ᱠᱚ ᱢᱮᱱᱟ, ᱥᱟᱝ ᱱᱟᱹᱲᱤ ᱨᱮ ᱪᱟᱸᱫᱚ ᱵᱚᱸᱜᱟ ᱫᱚ ᱪᱮᱫ, ᱟᱨ ᱢᱤᱫᱴᱟᱹᱝ ᱜᱩᱣᱟᱹ ᱱᱟᱹᱲᱤ ᱨᱮ ᱢᱚᱥᱞᱟ ᱵᱟᱦᱟ᱾ ᱥᱟᱝ ᱱᱟᱹᱲᱤ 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 ᱛᱮ ᱪᱟᱸᱫᱚ ᱵᱚᱸᱜᱟ ᱫᱚᱭ ᱟᱬᱜᱚ ᱞᱮᱱ, ᱥᱟᱝ ᱱᱟᱹᱲᱤ ᱨᱮ ᱪᱟᱸᱫᱚ ᱵᱚᱸᱜᱟ ᱫᱚ ᱜᱩᱣᱟᱹ ᱱᱟᱹᱲᱤ